ᱡᱳᱲ ᱢᱮᱱᱟᱜᱼᱟ, ᱤᱱᱟᱹ ᱠᱷᱟᱱ ᱟᱵᱚ ᱪᱮᱫᱟᱜ ᱛᱟᱭᱚᱢ ᱨᱮᱵᱚᱱ ᱛᱟᱦᱮᱱᱟ? ᱚᱱᱟᱛᱤᱧ ᱢᱮᱱᱟ, ᱯᱚᱱᱰᱤᱛ ᱨᱚᱜᱷᱩᱱᱟᱛᱷ ᱢᱩᱨᱢᱩᱭ ᱨᱚᱦᱚᱭ ᱦᱚᱴᱚ ᱟᱠᱟᱫ ᱟᱵᱚ ᱠᱚ ᱛᱟᱞᱟᱨᱮ ᱯᱟᱹᱨᱥᱤ ᱯᱚᱦᱟ ᱡᱚᱜᱟᱣ ᱡᱚᱛᱚᱱ ᱠᱮᱜᱼᱟ ᱵᱚᱱ ᱢᱮᱱᱛᱮ ᱥᱟᱵ ᱠᱮᱜᱼᱟ ᱱᱤᱛᱚᱜ ᱡᱚ ᱵᱟᱦᱟ᱾ ᱥᱚᱨᱠᱟᱨ ᱥᱟᱞᱟᱜ ᱵᱚᱱ ᱞᱟᱹᱲᱦᱟᱹᱭᱮᱱᱟ ᱢᱮᱱᱛᱮ ᱢᱟᱱᱚᱛ ᱮ ᱧᱟᱢ ᱠᱮᱜᱼᱟ ᱪᱤᱠᱤ᱾ ᱛᱚᱵᱮ ᱮᱱᱟᱝ ᱥᱠᱩᱞ ᱠᱚᱞᱮᱡᱽ ᱨᱮ ᱯᱟᱲᱦᱟᱣ ᱦᱩᱭᱩᱜ ᱠᱟᱱᱟ, ᱵᱟᱹᱱᱩᱜ ᱟᱱᱟ ᱱᱤᱛ ᱠᱷᱩᱫᱟᱹᱱᱟ᱾ ᱛᱚᱵᱮ ᱫᱮᱞᱟᱝ ᱟᱵᱚ ᱥᱟᱶᱛᱟ ᱨᱮᱭᱟᱜ ᱢᱤᱫ ᱵᱟᱨ ᱠᱟᱛᱷᱟ ᱨᱚᱯᱚᱲ ᱥᱟᱶ ᱥᱟᱶᱛᱮ ᱟᱵᱚ ᱚᱞ ᱪᱤᱠᱤ ᱦᱚᱸᱵᱚᱱ ᱯᱟᱸᱡᱟ ᱥᱮᱴᱮᱨᱟ᱾ ᱚ, ᱚ ᱛᱮ ᱟᱲᱟᱝ ᱨᱟᱠᱟᱵᱟ᱾ ᱚ, ᱚᱛ, ᱚᱜ, ᱚᱝ, ᱚᱞ᱾ ᱡᱩᱢᱤᱫ ᱛᱟᱦᱮᱸ ᱞᱟᱹᱜᱤᱫ ᱥᱟᱹᱜᱟᱹᱭ ᱫᱮᱵᱚᱱ ᱛᱚᱞ᱾ ᱟ, ᱟ ᱛᱮ ᱟᱲᱟᱝ ᱨᱟᱠᱟᱵᱟ᱾ ᱟ, ᱟᱠ, ᱟᱡ, ᱟᱢ, ᱟᱣ᱾ ᱚᱞ ᱪᱤᱠᱤ ᱛᱮ ᱚᱞᱚᱜ ᱢᱟᱥᱮ ᱛᱤᱱᱟᱹᱜ ᱨᱟᱹᱥᱠᱟᱹ ᱜᱮᱢ ᱵᱩᱡᱷᱟᱹᱣ᱾ ᱚᱱᱟᱛᱤᱧ ᱢᱮᱱᱟ, ᱚᱞᱚᱜ ᱯᱟᱲᱦᱟᱜ ᱨᱮᱱᱟᱜ ᱫᱚ ᱵᱚᱭᱮᱥ ᱥᱮ ᱥᱤᱢᱟᱹ ᱫᱚ ᱵᱟᱹᱱᱩᱜ ᱟᱹᱱᱤᱡ᱾ ᱦᱟᱲᱟᱢ ᱵᱩᱲᱦᱤ ᱠᱟᱛᱮ ᱦᱚᱸ ᱡᱩᱫᱤ ᱚᱞᱚᱜ ᱮᱢ ᱪᱮᱫᱟ, ᱟᱢ ᱟᱢᱨᱮᱱ ᱟᱜᱟᱢ ᱫᱟᱨᱟᱢ ᱦᱚᱲᱮᱢ ᱞᱟᱹᱭ ᱫᱟᱲᱮᱭᱟᱠᱚᱣᱟ᱾ ᱟᱨ ᱚᱱᱮ ᱚᱱᱟ ᱟᱜᱟᱢ ᱫᱟᱨᱟᱢ ᱩᱭᱦᱟᱹᱨ ᱵᱟᱹᱱᱩᱜ ᱠᱷᱟᱹᱛᱤᱨ ᱜᱮ ᱱᱤᱛ ᱟᱵᱚᱣᱟᱜ ᱩᱯᱨᱩᱢ ᱵᱚᱱ ᱟᱫ ᱪᱟᱵᱟ ᱠᱮᱜᱼᱟ, ᱡᱟᱦᱟᱸ ᱠᱷᱟᱹᱛᱤᱨ ᱠᱷᱮᱨᱣᱟᱞ ᱦᱚᱯᱚᱱ ᱦᱚᱸ ᱵᱟᱝ ᱵᱚᱱ ᱴᱷᱤᱠᱟᱹᱜ ᱠᱟᱱᱟ᱾ ᱵᱮᱥ ᱪᱮᱦᱨᱟ ᱯᱮ ᱟᱸᱡᱚᱢ ᱛᱟᱵᱚᱱᱟ, ᱟᱵᱚᱣᱟᱜ ᱩᱯᱨᱩᱢ ᱫᱚ ᱪᱮᱫ ᱠᱟᱱᱟ ᱢᱮᱱᱛᱮ? ᱟᱵᱚᱣᱟᱜ ᱩᱯᱨᱩᱢ ᱫᱚ ᱥᱤᱠᱷᱟᱹ ᱟᱨ ᱠᱷᱚᱫᱟ᱾ ᱥᱤᱠᱷᱟᱹ ᱟᱨ ᱠᱷᱚᱫᱟ ᱨᱮᱜᱮ ᱟᱵᱚ ᱠᱷᱮᱨᱣᱟᱞ ᱦᱚᱯᱚᱱᱟᱜ ᱩᱯᱨᱩᱢ ᱫᱚ ᱢᱮᱱᱟᱜᱼᱟ᱾ ᱚᱱᱟ ᱢᱟ ᱚᱱᱟ, ᱱᱤᱛ ᱧᱮᱞᱚᱜᱚᱜ ᱠᱟᱱᱟ ᱟᱵᱚᱨᱮᱱ ᱦᱚᱲ ᱜᱮ ᱱᱤᱡᱮᱨᱟᱜ ᱡᱟᱱᱟᱢ ᱟᱲᱟᱝ ᱛᱮ ᱨᱚᱲ ᱵᱟᱝ ᱠᱟᱛᱮ ᱩᱱᱠᱩ ᱫᱤᱠᱩ ᱯᱩᱥᱤᱭᱟᱜ ᱛᱮᱵᱚᱱ ᱨᱚᱲ ᱟᱠᱚ ᱠᱟᱱᱟ᱾ ᱢᱮᱱᱠᱷᱟᱱ ᱱᱤᱡᱮᱨ ᱡᱟᱱᱟᱢ ᱟᱭᱳ ᱦᱚᱸ ᱧᱮᱞ ᱢᱮ, ᱱᱤᱡᱮᱨ ᱦᱚᱯᱚᱱ ᱫᱚ ᱡᱟᱱᱟᱢ ᱟᱲᱟᱝ ᱛᱮ ᱵᱟᱝ ᱨᱚᱲ ᱠᱟᱛᱮ ᱩᱱᱠᱩ ᱫᱤᱠᱩ ᱯᱩᱥᱤᱭᱟᱜ ᱛᱮ ᱨᱚᱲ ᱟᱠᱚ ᱠᱟᱱᱟᱭ᱾ ᱱᱤᱡᱮᱨᱟᱜ ᱥᱟᱶᱛᱟ ᱨᱮᱭᱟᱜ ᱟᱹᱱ ᱟᱹᱨᱤ, ᱞᱮᱠ ᱱᱮᱢᱟᱪᱟᱨ, ᱵᱤᱱᱛᱤ ᱵᱟᱠᱷᱮᱲ, ᱮᱱᱮᱡ ᱥᱮᱨᱮᱧ ᱫᱚ ᱞᱳ ᱥᱳᱥᱟᱭᱴᱤ ᱨᱮᱢ ᱞᱮᱠᱷᱟᱭ ᱛᱮ ᱪᱷᱟᱹᱛᱤᱠ ᱠᱚᱣᱟᱜ ᱦᱚᱨ ᱰᱟᱦᱟᱨ ᱛᱮ ᱜᱚᱭᱚᱱ ᱠᱟᱛᱮ ᱦᱟᱭ ᱥᱳᱥᱟᱭᱴᱤ ᱨᱮᱱᱟᱜ ᱠᱟᱛᱷᱟᱢ ᱞᱟᱹᱭᱟᱭ ᱠᱟᱱᱟ᱾ ᱛᱚᱵᱮ ᱫᱮᱞᱟᱝ ᱱᱚᱝᱠᱟ ᱜᱮ ᱛᱟᱞᱟ ᱛᱟᱞᱟ ᱨᱮ ᱟᱵᱚ ᱥᱟᱶᱛᱟ ᱨᱮᱱᱟᱜ ᱠᱟᱛᱷᱟ ᱠᱚᱦᱚᱸ ᱵᱚᱱ ᱵᱩᱴᱟᱹ ᱤᱫᱤ ᱛᱟᱨᱟᱭ ᱛᱮ ᱪᱤᱠᱤ ᱥᱮᱫ ᱦᱚᱸᱵᱚᱱ ᱪᱟᱞᱟᱜᱼᱟ᱾ ᱤ, ᱤ ᱛᱮ ᱟᱲᱟᱝ ᱨᱟᱠᱟᱵᱟ, ᱤ, ᱤᱥ, ᱤ, ᱤᱧ, ᱤᱨ᱾ ᱥᱟᱶᱛᱟ ᱛᱟᱞᱟᱨᱮ ᱫᱮᱵᱚᱱ ᱚᱴᱟᱜ ᱪᱤᱠᱤ ᱨᱮᱱᱟᱝ ᱪᱤᱨ᱾ ᱩ, ᱩ ᱛᱮ ᱟᱹᱲᱟᱹ ᱨᱟᱠᱟᱵᱼᱟ, ᱩ, ᱩᱪ, ᱩᱫ, ᱩᱧ, ᱩᱭ᱾ ᱱᱮᱭᱟᱣ ᱠᱟᱹᱯᱟᱹᱨᱤ ᱮᱛᱚᱢ ᱠᱟᱛᱮ ᱥᱩᱞᱩᱠ ᱫᱮᱵᱚᱱ ᱟᱹᱜᱩᱭ᱾ ᱚᱱᱟᱛᱤᱧ ᱢᱮᱱᱟ, ᱥᱮᱫᱟᱭ ᱟᱹᱜᱤᱞ ᱦᱟᱯᱲᱟᱢ ᱠᱚᱫᱚ ᱥᱩᱱᱩᱢ ᱢᱩᱡ ᱞᱮᱠᱟ ᱢᱤᱫᱴᱟᱝ ᱦᱚᱨ ᱢᱤᱫᱴᱟᱝ ᱰᱟᱦᱟᱨ ᱛᱮᱠᱚ ᱛᱟᱲᱟᱢ ᱤᱫᱤ ᱞᱮᱫ ᱠᱷᱟᱹᱛᱤᱨ ᱡᱚᱴᱟᱣ ᱯᱚᱴᱟᱣ ᱡᱩᱢᱤᱫ ᱨᱮᱠᱚ ᱛᱟᱦᱮᱸ ᱠᱟᱱᱟ᱾ ᱥᱮᱫᱟᱭ ᱫᱚ ᱟᱹᱱ ᱟᱹᱨᱤ ᱛᱮᱠᱚ ᱛᱚᱞ ᱞᱮᱱᱛᱮ ᱢᱟᱱᱟᱣ ᱵᱟᱛᱟᱣ ᱛᱮᱠᱚ ᱛᱟᱦᱮᱸ ᱠᱟᱱᱟ᱾ ᱢᱮᱱᱠᱷᱟᱱ ᱱᱤᱛ ᱢᱟ ᱡᱟᱦᱟᱸᱭ ᱡᱟᱦᱟᱸ ᱦᱚᱨ ᱥᱮ ᱡᱟᱦᱟᱸ ᱰᱟᱦᱟᱨ ᱛᱮ ᱛᱟᱲᱟᱢ ᱥᱟᱱᱟᱭᱮ ᱠᱟᱱᱟ, ᱛᱟᱲᱟᱢᱮᱫᱼᱟ ᱵᱚᱱ᱾ ᱟᱹᱛᱩ ᱦᱚᱲᱟᱜ ᱡᱩᱢᱤᱫ ᱟᱨ ᱱᱟᱭᱠᱮ ᱵᱟᱵᱟ ᱱᱤᱨᱵᱟᱨ ᱨᱮ ᱵᱟᱝ ᱛᱟᱦᱮᱱ ᱠᱷᱟᱹᱛᱤᱨ ᱡᱟᱦᱮᱨ ᱵᱚᱸᱜᱟ, ᱜᱚᱨᱟᱢ ᱜᱚᱸᱥᱟᱭ ᱡᱚᱛᱚ ᱰᱟᱹᱱ ᱵᱚᱸᱜᱟ ᱴᱷᱮᱱ ᱠᱚ ᱠᱟᱞᱚᱢ ᱦᱚᱪᱚ ᱟᱠᱟᱱᱟ᱾ ᱡᱟᱦᱟᱸ ᱠᱷᱟᱹᱛᱤᱨ